ᱦᱟᱭ ᱯᱷᱨᱮᱱᱰᱥ, ᱦᱟᱭ ᱜᱟᱛᱮ ᱠᱚ, ᱡᱚᱦᱟᱨ ᱜᱮ ᱥᱟᱱᱟᱢ ᱭᱩᱴᱩᱵᱽ ᱜᱟᱛᱮ ᱠᱚ᱾ ᱤᱧ ᱜᱮ ᱥᱩᱱᱤᱞ, ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱯᱷᱨᱮᱱᱰ, ᱛᱮᱦᱮᱧᱟᱜ ᱵᱷᱤᱰᱤᱭᱳ ᱨᱮ ᱟᱯᱮ ᱵᱩᱡᱽ ᱫᱟᱲᱮ ᱠᱟᱫᱟ ᱯᱮ ᱚᱠᱟ ᱠᱟᱛᱷᱟᱧ ᱞᱟᱹᱭᱟ, ᱟᱯᱮ ᱛᱷᱟᱢᱵᱱᱮᱞ ᱨᱮᱦᱚᱸ ᱧᱮᱞ ᱠᱟᱛᱮ ᱟᱯᱮ ᱵᱩᱡᱽ ᱫᱟᱲᱮ ᱠᱟᱫᱟ ᱯᱮ ᱛᱮᱦᱮᱧ ᱚᱠᱟ ᱴᱚᱯᱤᱠ ᱵᱟᱨᱮᱛᱮ ᱥᱮ ᱛᱮᱦᱮᱧ ᱚᱠᱟ ᱵᱤᱥᱚᱭ ᱞᱤᱧ ᱜᱟᱞᱢᱟᱨᱟᱭᱟ᱾ ᱛᱚ ᱜᱟᱛᱮ ᱠᱚ, ᱡᱟᱦᱟᱸ ᱜᱮ ᱧᱮᱞ ᱠᱟᱫᱟ ᱯᱮ ᱚᱱᱟ ᱫᱚ ᱥᱟᱹᱨᱤ ᱠᱟᱛᱷᱟ ᱠᱟᱱ ᱜᱮᱭᱟ᱾ ᱪᱮᱫᱟᱜ ᱥᱮ ᱧᱮᱞ ᱯᱮ, ᱟᱯᱮ ᱥᱟᱵ ᱢᱮ ᱱᱤᱛᱚᱜ ᱤᱧ ᱵᱷᱤᱰᱤᱭᱳᱧ ᱛᱮᱭᱟᱨᱮᱫ ᱫᱚ ᱟᱯᱮ ᱥᱟᱢᱟᱝ ᱨᱮ ᱱᱤᱛᱚᱜ ᱤᱧ ᱫᱩᱲᱩᱵ ᱟᱠᱟᱱᱟ, ᱠᱮᱢᱮᱨᱟ ᱥᱩᱨ ᱨᱮ ᱫᱩᱲᱩᱵ ᱠᱟᱛᱮ ᱤᱧ ᱟᱯᱮ ᱥᱟᱢᱟᱝ ᱨᱮ ᱞᱮᱠᱪᱟᱨ ᱤᱧ ᱥᱮ ᱡᱟᱦᱟᱱ ᱠᱟᱛᱷᱟ ᱠᱚᱧ ᱞᱟᱹᱭᱫᱟ᱾ ᱛᱚ ᱚᱱᱟ ᱞᱟᱹᱭ ᱞᱟᱹᱜᱤᱫ ᱛᱚ ᱢᱤᱫᱴᱤᱡ ᱠᱮᱢᱮᱨᱟ ᱢᱟ ᱢᱟᱥᱴ ᱜᱮ ᱫᱚᱨᱠᱟᱨᱚᱜ ᱠᱟᱱᱟ ᱥᱮ ᱵᱟᱝᱟ? ᱟᱯᱮ ᱜᱮ ᱞᱟᱹᱭ ᱯᱮ, ᱫᱚᱨᱠᱟᱨᱚᱜ ᱠᱟᱱ ᱜᱮᱭᱟ ᱛᱚ, ᱵᱩᱡᱽ ᱫᱟᱲᱮᱭᱟᱜ ᱠᱟᱱᱟ ᱯᱮ ᱛᱚ᱾ ᱭᱩᱴᱩᱵᱽ ᱨᱮ ᱠᱟᱹᱢᱤ ᱟᱬᱜᱚ ᱞᱟᱹᱜᱤᱫ ᱫᱚ ᱴᱟᱠᱟ ᱯᱩᱭᱥᱟᱹ ᱫᱚ ᱞᱟᱜᱟᱜ ᱜᱮᱭᱟ᱾ ᱛᱚ ᱡᱟᱹᱥᱛᱤ ᱞᱟᱜᱟᱜᱼᱟ ᱚᱱᱠᱟ ᱫᱚ ᱵᱟᱝ᱾ ᱧᱮᱞ ᱢᱮ, ᱟᱢ ᱥᱟᱵ ᱢᱮ ᱢᱤᱫᱴᱤᱡ ᱢᱳᱵᱟᱭᱤᱞ ᱠᱷᱟᱱ ᱛᱮᱜᱮ ᱡᱷᱚᱛᱚ ᱦᱩᱭᱩᱜ ᱛᱟᱢᱟ᱾ ᱢᱤᱫᱴᱤᱡ ᱢᱳᱵᱟᱭᱤᱞ ᱢᱟᱭᱤᱠ ᱵᱟᱝ ᱛᱟᱦᱮᱸ ᱨᱮᱦᱚᱸ ᱦᱩᱭᱩᱜ ᱛᱟᱢᱟ, ᱛᱚᱵᱮ ᱢᱤᱫᱴᱤᱡ ᱢᱳᱵᱟᱭᱤᱞ ᱢᱟ ᱢᱟᱥᱴ ᱜᱮ ᱫᱚᱨᱠᱟᱨᱚᱜ ᱠᱟᱱᱟ᱾ ᱪᱮᱫᱟᱜ ᱥᱮ ᱢᱤᱫᱴᱤᱡ ᱢᱳᱵᱟᱭᱤᱞ ᱵᱟᱝᱠᱷᱟᱱ ᱫᱚ ᱟᱢ ᱵᱷᱤᱰᱤᱭᱳᱢ ᱪᱮᱫ ᱠᱟᱛᱮ, ᱠᱮᱢᱮᱨᱟᱭᱟᱢ ᱪᱮᱫ ᱠᱟᱛᱮ? ᱮᱵᱟᱨ ᱢᱤᱫᱴᱤᱡ ᱢᱳᱵᱟᱭᱤᱞ ᱡᱩᱫᱤ ᱟᱢᱟᱜ ᱵᱟᱝ ᱛᱟᱦᱮᱱ ᱛᱟᱢᱟ, ᱟᱢ ᱵᱷᱤᱰᱤᱭᱳ ᱦᱚᱸ ᱵᱟᱝ ᱠᱚᱨᱟᱣ ᱫᱟᱲᱮᱭᱟᱜᱼᱟᱢ, ᱟᱯᱞᱳᱰ ᱦᱚᱸ ᱵᱟᱝ ᱫᱟᱲᱮᱭᱟᱜᱼᱟᱢ, ᱪᱮᱫ ᱦᱚᱸ ᱵᱟᱝ ᱪᱤᱠᱟᱹ ᱫᱟᱲᱮᱭᱟᱜᱼᱟᱢ᱾ ᱛᱚ ᱚᱱᱟ ᱠᱷᱟᱹᱛᱤᱨ ᱛᱮ ᱞᱟᱹᱭ ᱫᱟ ᱢᱤᱫᱴᱤᱡ ᱢᱳᱵᱟᱭᱤᱞ ᱫᱚ ᱫᱚᱨᱠᱟᱨᱚᱜ ᱠᱟᱱᱟ᱾ ᱛᱚᱵᱮ ᱧᱮᱞ ᱢᱮ, ᱭᱩᱴᱩᱵᱽ ᱨᱮ ᱟᱬᱜᱚ ᱞᱟᱹᱜᱤᱫ ᱥᱮ ᱭᱩᱴᱩᱵᱽ ᱨᱮ ᱠᱟᱹᱢᱤ ᱞᱟᱹᱜᱤᱫ ᱫᱚ ᱡᱟᱹᱥᱛᱤ ᱫᱚ ᱴᱟᱠᱟ ᱯᱩᱭᱥᱟᱹ ᱵᱟᱝ ᱞᱟᱜᱟᱜᱼᱟ᱾ ᱛᱚᱵᱮ ᱧᱮᱞ ᱢᱮ, ᱮᱵᱟᱨᱮ ᱡᱟᱦᱟᱸᱭᱟᱜ ᱴᱟᱠᱟ ᱯᱩᱭᱥᱟᱹ ᱢᱮᱱᱟᱜᱼᱟ ᱩᱱᱤ ᱠᱷᱚᱨᱪᱟ ᱫᱟᱲᱮᱭᱟᱜᱼᱟᱭ, ᱡᱟᱦᱟᱸᱭᱟᱜ ᱴᱟᱠᱟ ᱯᱩᱭᱥᱟᱹ ᱵᱟᱹᱪᱩᱜ ᱩᱱᱤ ᱵᱟᱭ ᱠᱷᱚᱨᱪᱟᱭᱟ᱾ ᱥᱟᱵ ᱢᱮ ᱤᱧᱟᱹᱜ ᱴᱟᱠᱟ ᱯᱩᱭᱥᱟᱹ ᱵᱟᱹᱪᱩᱜ, ᱤᱧ ᱵᱟᱝ ᱠᱷᱚᱨᱪᱟᱭᱟᱹᱧ᱾ ᱮᱵᱟᱨ ᱥᱟᱵ ᱢᱮ ᱡᱟᱦᱟᱸᱭᱟᱜ ᱴᱟᱠᱟ ᱯᱩᱭᱥᱟᱹ ᱢᱮᱱᱟᱜᱼᱟ, ᱥᱟᱵ ᱢᱟᱱᱮ ᱡᱟᱦᱟᱸᱭᱟᱜ ᱴᱟᱠᱟ ᱯᱩᱭᱥᱟᱹ ᱢᱮᱱᱟᱜᱼᱟ ᱛᱟᱦᱚᱞᱮ ᱩᱱᱤ ᱪᱤᱠᱟᱹᱭᱟᱭ? ᱥᱟᱵ ᱢᱮ DSLR camera ᱦᱟᱛᱟᱭᱟᱭ, ᱢᱟᱱᱮ ᱯᱤᱠᱪᱟᱨ ᱠᱳᱣᱟᱞᱤᱴᱤ ᱠᱚ, ᱪᱷᱚᱵᱤ ᱠᱳᱣᱟᱞᱤᱴᱤ ᱠᱚ ᱵᱷᱟᱜᱮ ᱟᱹᱜᱩ ᱞᱟᱹᱜᱤᱫ᱾ ᱟᱨ ᱥᱮ ᱩᱱᱤ ᱢᱤᱫᱴᱤᱡ ᱤᱭᱟᱹ ᱦᱟᱛᱟᱭᱟ, ᱢᱟᱭᱤᱠ ᱮ ᱦᱟᱛᱟᱭᱟᱭ, ᱢᱟᱱᱮ ᱟᱹᱰᱤ ᱠᱤᱪᱷᱩ ᱦᱟᱛᱟᱭᱟᱭ, ᱠᱚᱢᱯᱤᱭᱩᱴᱟᱨ, ᱞᱮᱯᱴᱚᱯ, ᱡᱷᱚᱛᱚ ᱨᱚᱠᱚᱢᱟᱜ ᱜᱮ ᱦᱟᱛᱟᱣᱟᱭ, ᱥᱮ ᱮᱰᱤᱴ ᱛᱮᱦᱚᱸ ᱥᱩᱵᱤᱫᱷᱟᱜ ᱛᱟᱭᱟ᱾ ᱟᱨ ᱥᱟᱵ ᱢᱮ ᱡᱟᱦᱟᱸᱭᱟᱜ ᱴᱟᱠᱟ ᱯᱩᱭᱥᱟᱹ ᱵᱟᱹᱪᱩᱜ ᱩᱱᱤ ᱫᱚ ᱪᱤᱠᱟᱹᱭᱟᱭ? ᱡᱟᱦᱟᱸᱭᱟᱜ ᱴᱟᱠᱟ ᱯᱩᱭᱥᱟᱹ ᱵᱟᱹᱪᱩᱜ ᱩᱱᱤ ᱫᱚ ᱪᱤᱠᱟᱹᱭᱟᱭ? ᱢᱤᱫᱴᱤᱡ ᱢᱳᱵᱟᱭᱤᱞ ᱠᱷᱟᱱ ᱛᱮᱜᱮ ᱦᱩᱭᱩᱜᱼᱟ᱾ ᱪᱮᱫᱟᱜ ᱤᱧ ᱤᱧᱟᱹᱜ ᱯᱟᱦᱴᱟ ᱥᱮᱫ ᱠᱷᱚᱱ ᱟᱯᱮᱧ ᱥᱟᱡᱮᱥᱴ ᱮᱫ ᱯᱮᱭᱟ, ᱡᱟᱦᱟᱸᱭᱟᱜ ᱴᱟᱠᱟ ᱯᱩᱭᱥᱟᱹ ᱵᱟᱹᱪᱩᱜᱼᱟ ᱥᱮ ᱡᱟᱦᱟᱸ ᱪᱮᱫ, ᱢᱤᱫᱴᱤᱡ ᱢᱳᱵᱟᱭᱤᱞ ᱢᱮᱱᱟᱜᱼᱟ ᱛᱚ, ᱢᱤᱫᱴᱤᱡ ᱢᱳᱵᱟᱭᱤᱞ ᱛᱮᱜᱮ ᱟᱯᱮ ᱵᱷᱤᱰᱤᱭᱳ ᱠᱚ ᱛᱮᱭᱟᱨ ᱯᱮ, ᱢᱤᱫᱴᱤᱡ ᱢᱳᱵᱟᱭᱤᱞ ᱛᱮᱜᱮ ᱟᱯᱮ ᱮᱰᱤᱴ ᱯᱮ, ᱢᱤᱫᱴᱤᱡ ᱢᱳᱵᱟᱭᱤᱞ ᱛᱮᱜᱮ ᱟᱯᱮ ᱠᱚᱥᱴᱚ ᱠᱟᱛᱮ ᱪᱟᱹᱞᱩᱭ ᱯᱮ᱾ ᱚᱵᱚᱥᱥᱳᱭ ᱟᱨ ᱧᱮᱞ ᱢᱮ, ᱭᱩᱴᱩᱵᱽ ᱨᱮ, ᱢᱟᱱᱮ ᱭᱩᱴᱩᱵᱽ ᱨᱮ ᱥᱟᱹᱨᱤᱜᱮ ᱴᱟᱠᱟ ᱧᱟᱢᱟᱢ ᱥᱮ ᱵᱟᱝᱟ, ᱚᱱᱟ ᱢᱟ ᱯᱚᱨᱮ ᱨᱮᱱᱟᱜ ᱪᱤᱱᱛᱟᱹ ᱠᱟᱱᱟ᱾ ᱟᱢ ᱞᱟᱹᱭ ᱫᱟᱢ ᱭᱩᱴᱩᱵᱽ ᱨᱮ ᱠᱷᱚᱱᱟᱜ ᱦᱚᱲ ᱩᱱᱠᱩ ᱴᱟᱠᱟ ᱠᱟᱢᱟᱭ ᱫᱟᱠᱚ, ᱦᱟᱱᱠᱟ ᱴᱟᱠᱟ ᱠᱟᱢᱟᱭ ᱫᱟᱠᱚ, ᱚᱱᱟ ᱫᱚ ᱪᱮᱫ ᱦᱚᱸ ᱵᱟᱝ ᱠᱟᱱᱟ᱾ ᱧᱮᱞ ᱢᱮ, ᱟᱢ ᱭᱩᱴᱩᱵᱽ ᱨᱮ ᱠᱟᱹᱢᱤ ᱟᱬᱜᱚ ᱢᱟᱲᱟᱝ ᱨᱮ ᱟᱢ ᱟᱜᱮ ᱪᱤᱱᱛᱟᱹᱭ ᱛᱟᱢ, ᱟᱢ ᱭᱩᱴᱩᱵᱽ ᱨᱮ ᱥᱟᱹᱨᱤᱜᱮ ᱥᱟᱠᱥᱮᱥ ᱥᱟᱱᱟᱭᱮᱫ ᱢᱮᱭᱟ ᱥᱮ ᱵᱟᱝᱟ, ᱭᱩᱴᱩᱵᱽ ᱨᱮ ᱟᱢ ᱥᱟᱹᱨᱤᱜᱮ ᱢᱟᱱᱮ ᱡᱟᱦᱟᱸᱭ ᱦᱚᱲ ᱠᱚ ᱱᱚᱞᱮᱡᱽ ᱮᱢ ᱥᱟᱱᱟ ᱢᱮᱭᱟ ᱥᱮ ᱵᱟᱝᱟ, ᱭᱩᱴᱩᱵᱽ ᱨᱮ ᱟᱢ ᱥᱟᱹᱨᱤᱜᱮ ᱠᱟᱹᱢᱤ ᱫᱟᱲᱮᱭᱟᱜ ᱟᱢ ᱛᱚ ᱠᱚᱱᱴᱤᱱᱤᱭᱩ, ᱥᱮ ᱭᱩᱴᱩᱵᱽ ᱨᱮ ᱟᱢ ᱯᱟᱨᱴ ᱴᱟᱭᱤᱢ ᱠᱟᱹᱢᱤ ᱫᱟᱲᱮᱭᱟᱜ ᱟᱢ ᱥᱮ ᱵᱟᱝᱟ, ᱚᱱᱟ ᱟᱜᱮ ᱟᱢᱟᱜ ᱢᱚᱱᱮᱛᱮ ᱵᱤᱪᱟᱨ ᱢᱮ, ᱛᱟᱨᱯᱚᱨᱮ ᱟᱢ ᱭᱩᱴᱩᱵᱽ ᱨᱮᱢ ᱟᱬᱜᱚᱱᱟ᱾ ᱟᱢ ᱡᱩᱫᱤᱢ ᱫᱟᱲᱮᱭᱟᱜᱼᱟ ᱥᱮ, ᱛᱟᱦᱚᱞᱮ ᱟᱢ ᱭᱩᱴᱩᱵᱽ ᱨᱮ ᱠᱟᱹᱢᱤ ᱢᱮ᱾ ᱟᱢᱟᱜ ᱢᱚᱱᱮ ᱨᱮ ᱡᱮᱫ ᱛᱟᱦᱮᱸ ᱫᱚᱨᱠᱟᱨ ᱠᱟᱱᱟ ᱡᱮ ᱤᱧ ᱪᱮᱫ ᱦᱚᱸ ᱵᱟᱝ, ᱤᱧ ᱭᱩᱴᱩᱵᱽ ᱠᱷᱚᱱᱟᱜ ᱡᱤᱨᱳ, ᱤᱧ 0 ᱴᱟᱠᱟ ᱛᱮ ᱤᱱᱵᱷᱮᱥᱴ ᱠᱟᱛᱮ, 0 ᱴᱟᱠᱟ ᱛᱮ, ᱡᱤᱨᱳ, ᱭᱩᱴᱩᱵᱽ ᱥᱴᱟᱨᱴ ᱮᱜ ᱟᱢ ᱛᱚ, ᱥᱟᱵ ᱢᱮ ᱭᱩᱴᱩᱵᱽ ᱨᱮ ᱡᱟᱥᱴ ᱢᱤᱫᱴᱤᱡ ᱢᱳᱵᱟᱭᱤᱞ ᱛᱮᱜᱮ ᱠᱚᱨᱟᱣ ᱢᱮ, ᱢᱳᱵᱟᱭᱤᱞ ᱛᱮ ᱡᱟ ᱴᱟᱠᱟ ᱜᱮ ᱞᱟᱜᱟᱜᱼᱟ ᱤᱱᱟᱹ ᱜᱮ ᱥᱟᱵ ᱦᱟᱛᱟᱣ ᱠᱟᱜ ᱢᱮ, ᱟᱨ ᱪᱮᱫ ᱦᱚᱸ ᱵᱟᱝ ᱦᱟᱛᱟᱣ ᱦᱩᱭᱩᱜ ᱛᱟᱢᱟ᱾ ᱮᱵᱟᱨ ᱟᱢ ᱚᱱᱟ ᱥᱟᱵ ᱢᱮ ᱡᱤᱨᱳ ᱜᱮ, ᱮᱵᱟᱨ 0 ᱴᱟᱠᱟ ᱛᱮᱢ ᱥᱴᱟᱨᱴ ᱢᱮ ᱭᱩᱴᱩᱵᱽ ᱡᱟᱨᱱᱤ, 0 ᱴᱟᱠᱟ ᱛᱮᱢ ᱥᱴᱟᱨᱴᱟ᱾ ᱮᱵᱟᱨ ᱭᱩᱴᱩᱵᱽ ᱠᱷᱚᱱᱟᱜ ᱡᱟᱦᱟᱸ ᱟᱨᱱᱤᱝ ᱟᱢ ᱚᱱᱟ ᱫᱚ ᱟᱢᱟᱜ ᱱᱮᱠᱥᱴ ᱴᱟᱭᱤᱢ ᱨᱮ᱾ ᱛᱚᱵᱮ ᱟᱢ 0 ᱴᱟᱠᱟ ᱛᱮᱜᱮ ᱥᱴᱟᱨᱴ ᱢᱮ, ᱪᱮᱫᱟᱜ ᱥᱮ ᱤᱭᱩᱴᱩᱵᱽ ᱠᱷᱚᱱᱟᱜ ᱥᱟᱹᱨᱤ ᱜᱮ ᱟᱨᱱᱤᱝ ᱟᱢ ᱥᱮ ᱵᱟᱝ᱾ ᱟᱨ ᱠᱤᱪᱷᱩ ᱟᱨᱚ ᱤᱧ ᱪᱮᱫᱟᱜ ᱤᱧ ᱞᱟᱹᱭ ᱟᱯᱮ ᱠᱟᱱᱟ, ᱧᱮᱞ ᱯᱮ, ᱤᱧ ᱠᱤᱪᱷᱩ ᱠᱤᱪᱷᱩ ᱦᱚᱲ ᱢᱮᱱᱟᱜ ᱠᱚᱣᱟ, ᱟᱠᱚ ᱪᱤᱠᱟᱹ ᱠᱟᱫᱟ ᱠᱚ, ᱟᱠᱚ DSLR ᱠᱚ ᱦᱟᱛᱟᱣ ᱠᱟᱫᱟ ᱠᱚ, ᱟᱨᱚ ᱟᱹᱰᱤ ᱠᱤᱪᱷᱩ ᱦᱟᱛᱟᱣ ᱠᱟᱫᱟ ᱠᱚ, ᱠᱚᱢᱯᱤᱭᱩᱴᱟᱨ ᱠᱚ, ᱡᱷᱚᱛᱚ ᱠᱤᱪᱷᱩ ᱜᱮ ᱦᱟᱛᱟᱣ ᱠᱟᱫᱟ ᱠᱚ᱾ ᱟᱫᱚ ᱵᱷᱤᱰᱤᱭᱳ ᱛᱮᱭᱟᱨᱮᱫᱼᱟ ᱠᱚ, ᱵᱷᱤᱰᱤᱭᱳ ᱠᱚ ᱵᱟᱝ ᱨᱮᱝᱚᱜ ᱠᱟᱱ ᱛᱟᱠᱚᱣᱟ᱾ ᱧᱮᱞ ᱢᱮ, DSLR camera ᱦᱟᱛᱟᱣ ᱞᱮᱠᱷᱟᱱ ᱜᱮ ᱵᱷᱤᱰᱤᱭᱳ ᱠᱚ ᱨᱮᱝᱚᱜᱼᱟ ᱥᱮ ᱵᱷᱤᱰᱤᱭᱳ ᱠᱚ ᱵᱷᱟᱭᱨᱟᱞᱚᱜᱼᱟ, ᱚᱱᱠᱟ ᱫᱚ ᱪᱮᱫ ᱦᱚᱸ ᱵᱟᱝ ᱠᱟᱱᱟ᱾ ᱧᱮᱞ ᱢᱮ, ᱮᱵᱟᱨ ᱟᱢ ᱡᱮ ᱟᱢᱟᱜ ᱥᱟᱢᱱᱮ ᱟᱢ ᱡᱮ ᱪᱮᱫ ᱞᱮᱠᱟᱱ ᱨᱤᱞᱮᱴᱮᱰ ᱵᱷᱤᱰᱤᱭᱳᱢ ᱵᱮᱱᱟᱣᱮᱫᱟ, ᱮᱵᱟᱨᱮ ᱚᱠᱟ ᱚᱠᱟ ᱴᱚᱯᱤᱠ ᱮᱢ ᱵᱮᱱᱟᱣᱮᱫᱟ, ᱪᱮᱫ ᱞᱮᱠᱟ ᱮᱰᱤᱴ ᱮᱫ ᱟᱢ, ᱚᱱᱟ ᱠᱚ ᱟᱢᱟᱜ ᱦᱩᱭᱩᱜ ᱠᱟᱱᱟ ᱢᱮᱱ᱾ ᱮᱵᱟᱨ ᱟᱢᱟᱜ ᱵᱷᱤᱰᱤᱭᱳ ᱧᱮᱞ ᱠᱟᱛᱮ ᱦᱚᱲ ᱡᱩᱫᱤ ᱮᱱᱴᱟᱨᱴᱮᱱᱢᱮᱱᱴ ᱠᱟᱱᱟ, ᱛᱟᱦᱚᱞᱮ ᱟᱢᱟᱜ ᱵᱷᱤᱰᱤᱭᱳ ᱵᱷᱟᱭᱨᱟᱞᱚᱜᱼᱟ᱾ ᱟᱨ ᱡᱩᱫᱤ ᱵᱟᱠᱚ ᱮᱱᱴᱟᱨᱴᱮᱱᱢᱮᱱᱴ ᱠᱟᱱᱟ, ᱛᱟᱦᱚᱞᱮ ᱟᱢᱟᱜ ᱵᱷᱤᱰᱤᱭᱳ ᱡᱟᱦᱟᱸ ᱛᱤᱱᱟᱹᱜ ᱯᱤᱠᱪᱟᱨ ᱠᱳᱣᱟᱞᱤᱴᱤ ᱛᱟᱦᱮᱸ ᱦᱚᱪᱚᱱ ᱥᱮ ᱡᱟᱦᱟᱸ ᱛᱤᱱᱟᱹᱜ DSLR camera ᱛᱮᱜᱮ ᱵᱷᱤᱰᱤᱭᱳ ᱥᱩᱴ ᱢᱮᱥᱮ, ᱵᱷᱤᱰᱤᱭᱳ ᱫᱚ ᱵᱟᱝ ᱵᱷᱟᱭᱨᱟᱞᱚᱜ ᱛᱟᱢᱟ, ᱵᱟᱝ ᱨᱮᱝᱚᱜ ᱛᱟᱢᱟ᱾ ᱛᱚ ᱵᱮᱥ ᱛᱮᱜᱮ ᱵᱩᱡᱽ ᱫᱟᱲᱮᱭᱟᱜ ᱠᱟᱱᱟ ᱯᱮ᱾ ᱛᱚ ᱦᱚᱲᱟᱜ ᱠᱤᱥᱢᱚᱛ ᱪᱮᱫ ᱠᱟᱱᱟ, ᱚᱱᱟ ᱫᱚ ᱚᱠᱚᱭ ᱦᱚᱸ ᱵᱟᱭ ᱞᱟᱹᱭ ᱫᱟᱲᱮᱭᱟᱜᱼᱟ᱾ ᱛᱚᱵᱮ ᱵᱷᱤᱰᱤᱭᱳ ᱠᱚ ᱵᱟᱝ ᱵᱷᱟᱭᱨᱟᱞᱚᱜᱼᱟ, ᱵᱷᱤᱰᱤᱭᱳ ᱠᱚ ᱵᱟᱝ ᱨᱮᱝᱚᱜᱼᱟ, ᱱᱚᱝᱠᱟ ᱫᱚ ᱪᱮᱫ ᱦᱚᱸ ᱵᱟᱝ ᱠᱟᱱᱟ᱾ ᱟᱨ ᱱᱚᱝᱠᱟ ᱫᱚ ᱛᱤᱥ ᱦᱚᱸ ᱵᱟᱝ ᱦᱩᱭ ᱠᱟᱱᱟ᱾ ᱤᱭᱩᱴᱩᱵᱽ ᱨᱮ ᱡᱟᱦᱟᱸᱭ ᱜᱮ ᱠᱟᱹᱢᱤ ᱠᱟᱫᱟᱭ, ᱡᱷᱚᱛᱚ ᱦᱚᱲᱟᱜ ᱜᱮ ᱵᱟᱝ, ᱡᱷᱚᱛᱚ ᱦᱚᱲᱟᱜ ᱢᱤᱫ ᱫᱤᱱ ᱴᱟᱭᱤᱢ ᱦᱤᱡᱩᱜᱼᱟ, ᱚᱵᱚᱥᱥᱳᱭ ᱡᱷᱚᱛᱚ ᱦᱚᱲᱟᱜ ᱜᱮ ᱵᱷᱤᱰᱤᱭᱳ ᱠᱚᱦᱚᱸ ᱵᱷᱟᱭᱨᱟᱞᱚᱜᱼᱟ᱾ ᱛᱚ ᱜᱟᱛᱮ ᱠᱚ, ᱟᱯᱮ ᱵᱩᱡᱽ ᱫᱟᱲᱮᱭᱟᱜ ᱠᱟᱱᱟ ᱯᱮ ᱚᱠᱟ ᱠᱟᱛᱷᱟᱧ ᱞᱟᱹᱭᱫᱟ᱾ ᱛᱮᱦᱮᱧᱟᱜ ᱵᱷᱤᱰᱤᱭᱳ ᱫᱚ ᱚᱱᱟᱜᱮ ᱞᱟᱹᱭ ᱨᱮᱱᱟᱜ ᱦᱮᱱᱟᱜᱼᱟ ᱡᱮ ᱤᱭᱩᱴᱩᱵᱽ ᱨᱮ ᱠᱟᱹᱢᱤ ᱞᱟᱹᱜᱤᱫ ᱫᱚ ᱡᱟᱹᱥᱛᱤ ᱴᱟᱠᱟ ᱯᱩᱭᱥᱟᱹ ᱵᱟᱝ ᱠᱷᱚᱨᱪᱟ ᱦᱩᱭᱩᱜ ᱛᱟᱭᱟ, ᱵᱟᱝ ᱠᱷᱚᱨᱪᱟ ᱦᱩᱭᱩᱜᱼᱟ᱾ ᱪᱮᱫᱟᱜ ᱞᱟᱹᱭ ᱢᱮ, ᱟᱢᱟᱜ ᱚᱠᱟ ᱢᱮᱱᱟᱜᱼᱟ ᱱᱚᱣᱟ ᱛᱮᱜᱮ ᱟᱢ ᱠᱟᱹᱢᱤ ᱢᱮ, ᱚᱠᱟ ᱵᱟᱹᱪᱩᱜᱼᱟ ᱚᱱᱟ ᱵᱷᱟᱵᱟ ᱠᱟᱛᱮ ᱫᱚ ᱠᱳᱱᱳ ᱞᱟᱵᱷ ᱦᱚᱸ ᱵᱟᱹᱪᱩᱜ, ᱠᱳᱱᱳ ᱪᱮᱫ ᱦᱚᱸ ᱵᱟᱹᱪᱩᱜᱼᱟ᱾ ᱟᱨ ᱚᱠᱟ ᱦᱮᱱᱟᱜ ᱛᱟᱢᱟ ᱱᱤᱛᱚᱜ, ᱥᱟᱵ ᱢᱮ ᱤᱧᱟᱹᱜ ᱢᱤᱫᱴᱤᱡ ᱢᱳᱵᱟᱭᱤᱞ ᱢᱮᱱᱟᱜᱼᱟ, ᱚᱱᱟ ᱢᱳᱵᱟᱭᱤᱞ ᱛᱮᱜᱮ ᱵᱷᱤᱰᱤᱭᱳ ᱵᱮᱱᱟᱣ ᱯᱮ᱾ ᱟᱨ ᱤᱭᱩᱴᱩᱵᱽ ᱨᱮ ᱠᱟᱹᱢᱤ ᱞᱟᱹᱜᱤᱫ ᱫᱚ ᱡᱟ ᱟᱹᱰᱤ ᱦᱚᱲ ᱟᱯᱮ ᱧᱮᱞᱟᱯᱮ, ᱟᱹᱰᱤ ᱦᱚᱲ ᱤᱭᱩᱴᱩᱵᱽ ᱨᱮ ᱜᱮ ᱟᱹᱰᱤ ᱨᱚᱠᱚᱢ ᱠᱟᱛᱷᱟ ᱞᱟᱹᱭᱟᱠᱚ ᱡᱮ ᱟᱯᱮ ᱱᱤᱭᱟᱹ ᱦᱟᱛᱟᱭ ᱯᱮ, ᱦᱟᱱᱟ ᱦᱟᱛᱟᱭ ᱯᱮ, ᱱᱤᱭᱟᱹ ᱦᱟᱛᱟᱭ ᱯᱮ᱾ ᱚᱱᱠᱟ ᱫᱚ ᱪᱮᱫ ᱦᱚᱸ ᱵᱟᱝ᱾ ᱟᱯᱮ ᱛᱤᱱᱟᱹᱜ ᱥᱟᱢᱚᱨᱛᱷᱚ ᱢᱮᱱᱟᱜ ᱛᱟᱯᱮ, ᱛᱤᱱᱟᱹᱜ ᱫᱟᱲᱮᱭᱟᱜᱼᱟ ᱯᱮ, ᱟᱯᱮ ᱤᱱᱠᱟᱹᱱ ᱛᱤᱱᱟᱹᱜ ᱪᱮᱫᱠᱟ ᱫᱟᱲᱮᱭᱟᱜᱼᱟ ᱯᱮ, ᱟᱯᱮ ᱱᱚᱝᱠᱟᱱ ᱨᱤᱞᱮᱴᱮᱰ ᱜᱮ ᱟᱯᱮ ᱦᱟᱛᱟᱭ ᱛᱟᱯᱮ᱾ ᱚᱠᱟ ᱮᱠᱫᱚᱢ ᱜᱮ ᱢᱟᱥᱴ ᱫᱚᱨᱠᱟᱨ ᱠᱟᱱᱟ, ᱟᱯᱮ ᱱᱚᱣᱟ ᱜᱮ ᱦᱟᱛᱟᱭ ᱯᱮ᱾ ᱪᱮᱫᱟᱜ ᱥᱮ ᱧᱮᱞ ᱢᱮ, ᱚᱨᱛᱷᱚ ᱵᱟᱞᱟ ᱟᱵᱚ ᱫᱚ ᱨᱮᱸᱜᱮᱡ ᱜᱮᱭᱟ ᱵᱚ ᱡᱷᱚᱛᱚ ᱜᱮ, ᱟᱵᱚ ᱫᱚ ᱵᱟᱹᱪᱩᱜᱼᱟ ᱴᱟᱠᱟ ᱯᱩᱭᱥᱟᱹ ᱠᱚ, ᱛᱚ ᱟᱵᱚ ᱫᱚ ᱡᱟᱦᱟᱸ ᱜᱮ ᱢᱮᱱᱟᱜᱼᱟ ᱚᱱᱟ ᱞᱤᱭᱮ ᱜᱮ ᱟᱵᱚ ᱪᱟᱞᱟᱜ ᱦᱩᱭᱩᱜ ᱛᱟᱵᱚᱱᱟ᱾ ᱛᱚ ᱟᱯᱮ ᱦᱚᱸ ᱵᱩᱡᱽ ᱫᱟᱲᱮᱭᱟᱜ ᱠᱟᱱᱟ ᱯᱮ, ᱢᱤᱫᱴᱤᱡ ᱢᱟᱥ ᱨᱮᱦᱚᱸ ᱛᱚ ᱨᱤᱪᱟᱨᱡᱽ ᱛᱮᱦᱚᱸ ᱛᱚ ᱴᱟᱠᱟ ᱞᱟᱜᱟᱜ ᱠᱟᱱᱟ ᱥᱮ, ᱢᱤᱫᱴᱤᱡ ᱵᱷᱤᱰᱤᱭᱳ ᱟᱯᱞᱳᱰ ᱟᱢ ᱛᱮ ᱚᱱᱟ MB ᱛᱚ ᱞᱟᱜᱟᱜ ᱠᱟᱱᱟ ᱥᱮ ᱵᱟᱝᱟ? ᱛᱚ ᱚᱱᱟ ᱠᱷᱟᱹᱛᱤᱨ ᱛᱤᱧ ᱞᱟᱹᱭᱫᱟ, ᱟᱯᱮᱭᱟᱜ ᱪᱮᱫᱠᱟ ᱚᱨᱛᱷᱚ ᱵᱚᱞ ᱢᱮᱱᱟᱜᱼᱟ, ᱪᱮᱫᱠᱟ ᱫᱟᱲᱮᱭᱟᱜ ᱠᱟᱱᱟ ᱯᱮ, ᱟᱯᱮ ᱱᱚᱝᱠᱟ ᱠᱚᱨᱟᱣ ᱯᱮ᱾ ᱤᱧᱟᱹᱜ ᱯᱟᱦᱴᱟ ᱥᱮᱫ ᱠᱷᱚᱱ ᱟᱯᱮ ᱥᱟᱡᱮᱥᱴ ᱯᱮ, ᱟᱯᱮ ᱴᱷᱮᱱ ᱡᱩᱫᱤ ᱢᱤᱫᱴᱤᱡ ᱢᱳᱵᱟᱭᱤᱞ ᱢᱮᱱᱟᱜᱼᱟ ᱥᱮ, ᱟᱯᱮ ᱚᱱᱟ ᱢᱤᱫᱴᱤᱡ ᱢᱳᱵᱟᱭᱤᱞ ᱛᱮᱜᱮ ᱵᱷᱤᱰᱤᱭᱳ ᱠᱚᱨᱟᱣ ᱯᱮ, ᱢᱤᱫᱴᱤᱡ ᱢᱳᱵᱟᱭᱤᱞ ᱛᱮᱜᱮ ᱵᱷᱤᱰᱤᱭᱳ ᱮᱰᱤᱴ ᱯᱮ, ᱢᱤᱫᱴᱤᱡ ᱢᱳᱵᱟᱭᱤᱞ ᱛᱮᱜᱮ ᱟᱯᱮ ᱵᱷᱤᱰᱤᱭᱳ ᱠᱚ ᱟᱯᱞᱳᱰ ᱯᱮ, ᱚᱵᱚᱥᱥᱳᱭ ᱟᱯᱮ ᱥᱟᱠᱥᱮᱥ ᱯᱮ ᱧᱟᱢᱟ ᱯᱮ᱾ ᱛᱚ ᱤᱭᱩᱴᱩᱵᱽ ᱨᱮ ᱟᱬᱜᱚ ᱞᱟᱹᱜᱤᱫ ᱫᱚ ᱡᱟᱹᱥᱛᱤ ᱴᱟᱠᱟ ᱯᱩᱭᱥᱟᱹ ᱠᱷᱚᱨᱪᱟ ᱵᱟᱝ ᱦᱩᱭᱩᱜ ᱛᱟᱯᱮᱭᱟ᱾ ᱤᱧᱟᱹᱜ ᱯᱟᱦᱴᱟ ᱥᱮᱫ ᱠᱷᱚᱱ ᱟᱯᱮᱧ ᱥᱟᱡᱮᱥᱴ ᱮᱫ ᱯᱮᱭᱟ᱾ ᱮᱵᱟᱨᱮ ᱡᱩᱫᱤ ᱦᱚᱸ ᱟᱢ ᱡᱩᱫᱤ ᱞᱟᱹᱭᱟᱢ ᱡᱮ ᱥᱟᱣᱩᱱᱰ ᱠᱳᱣᱟᱞᱤᱴᱤ ᱵᱷᱟᱹᱜᱤ ᱞᱟᱹᱜᱤᱫ, ᱛᱟᱦᱚᱞᱮ ᱢᱤᱫᱴᱤᱡ ᱵᱚᱭᱟ ᱮᱢᱚᱱ ᱢᱤᱫᱴᱤᱡ ᱢᱟᱭᱤᱠ ᱫᱚ ᱦᱟᱛᱟᱣ ᱦᱩᱭᱩᱜ ᱛᱟᱢ ᱜᱮᱭᱟ, ᱢᱟᱱᱮ ᱥᱟᱣᱩᱱᱰ ᱠᱳᱣᱟᱞᱤᱴᱤ ᱵᱷᱟᱜᱮ ᱞᱟᱹᱜᱤᱫ ᱛᱮ᱾ ᱪᱷᱚᱵᱤ ᱠᱳᱣᱟᱞᱤᱴᱤ ᱢᱟᱱᱮ ᱵᱟᱡᱮ ᱨᱮᱦᱚᱸ ᱴᱷᱤᱠ ᱜᱮᱭᱟ, ᱟᱢ ᱡᱩᱫᱤ ᱥᱟᱣᱩᱱᱰ ᱠᱳᱣᱟᱞᱤᱴᱤ ᱵᱷᱟᱜᱮ ᱫᱟᱲᱮᱭᱟᱜ ᱟᱢ, ᱛᱟᱦᱚᱞᱮ ᱟᱨᱚ ᱱᱟᱯᱟᱭ ᱜᱮ᱾ ᱛᱚ ᱜᱟᱛᱮ ᱠᱚ ᱵᱩᱡᱽ ᱫᱟᱲᱮᱭᱟᱜ ᱠᱟᱱᱟ ᱯᱮ, ᱛᱮᱦᱮᱧᱟᱜ ᱵᱷᱤᱰᱤᱭᱳ ᱫᱚ ᱤᱱᱟᱹ ᱜᱮ ᱞᱟᱹᱭ ᱨᱮᱱᱟᱜ ᱛᱟᱦᱮᱸ ᱠᱟᱱ ᱛᱤᱧᱟᱹ᱾ ᱟᱥᱚᱜ ᱠᱟᱱᱟ ᱯᱮ ᱵᱩᱡᱽ ᱫᱟᱲᱮ ᱠᱟᱫᱟ ᱯᱮ, ᱤᱧᱟᱹᱜ ᱱᱤᱭᱟᱹ ᱵᱷᱤᱰᱤᱭᱳ ᱧᱮᱞ ᱠᱟᱛᱮ ᱯᱮ ᱢᱳᱴᱤᱵᱷᱮᱥᱚᱱ ᱧᱟᱢ ᱠᱟᱫᱟ ᱯᱮ, ᱟᱨ ᱤᱧᱟᱹᱜ ᱱᱤᱭᱟᱹ ᱵᱷᱤᱰᱤᱭᱳ ᱠᱷᱚᱱ ᱡᱩᱫᱤ ᱠᱟᱹᱴᱤᱡ ᱧᱚᱜ ᱥᱤᱠᱷᱟᱹᱣ ᱠᱟᱫᱟ ᱯᱮ ᱥᱮ ᱱᱚᱞᱮᱡᱽ ᱯᱮ ᱧᱟᱢ ᱠᱟᱫᱟ ᱯᱮ, ᱛᱟᱦᱚᱞᱮ ᱤᱧ ᱥᱟᱞᱟᱜ ᱥᱮᱞᱮᱫ ᱛᱟᱦᱮᱸ ᱫᱚ ᱵᱟᱝ ᱯᱮ ᱦᱤᱲᱤᱧᱟ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱷᱟᱜᱮ ᱛᱟᱦᱮᱱ ᱯᱮ, ᱱᱟᱯᱟᱭ ᱛᱟᱦᱮᱱ ᱯᱮ, ᱡᱚᱦᱟᱨ ᱜᱮ ᱥᱟᱱᱟᱢ ᱤᱴᱩ ᱜᱟᱛᱮ ᱠᱚ᱾